ᱡᱚᱦᱟᱨ ᱜᱮ, ᱤᱧ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱧᱮᱞ ᱠᱟᱱᱟ ᱥᱟᱱᱛᱷᱟᱞ ᱤᱱᱯᱷᱚᱨᱢᱮᱥᱚᱱ ᱤᱭᱩᱴᱤᱭᱩᱵᱽ ᱪᱮᱱᱮᱞ, ᱚᱠᱟ ᱨᱮᱫᱚ ᱥᱟᱱᱟᱢ ᱞᱮᱠᱟᱱᱟᱜ ᱟᱵᱚᱣᱟᱜ ᱥᱟᱱᱛᱷᱟᱞ ᱥᱚᱢᱟᱡᱽ ᱵᱟᱵᱚᱛ ᱨᱮ ᱟᱹᱨᱤᱪᱟᱹᱞᱤ ᱥᱮ ᱟᱵᱚᱣᱟᱜ ᱱᱟᱜᱟᱢ ᱨᱮ ᱦᱩᱭ ᱤᱫᱤ ᱟᱠᱟᱱ ᱜᱷᱚᱴᱚᱱᱟ ᱠᱚ ᱜᱷᱚᱴᱟᱣ ᱟᱠᱟᱱ, ᱚᱱᱟ ᱠᱚᱨᱮᱱᱟᱜ ᱱᱤᱭᱩᱡᱽ ᱯᱮ ᱧᱮᱞ ᱧᱟᱢ ᱮᱫᱟ᱾ ᱵᱚᱭᱦᱟ ᱠᱚ, ᱛᱮᱦᱮᱧ ᱤᱧ ᱦᱮᱡ ᱟᱠᱟᱱᱟ ᱯᱟᱸᱪᱠᱟᱹᱴᱷᱤᱭᱟᱹ ᱟᱛᱳ ᱨᱮᱭᱟᱜ ᱠᱨᱟᱱᱛᱤ ᱥᱛᱷᱚᱞ, ᱚᱠᱟ ᱨᱮᱫᱚ 1855-56 ᱨᱮ ᱟᱵᱚᱣᱟᱜ ᱥᱟᱱᱛᱷᱟᱞ ᱦᱩᱞ ᱮᱛᱚᱦᱚᱵ ᱞᱮᱱ ᱟᱵᱚᱨᱮᱱ ᱵᱤᱨ ᱵᱟᱱᱴᱟ ᱥᱤᱫᱚ ᱠᱟᱹᱱᱦᱩ, ᱪᱟᱸᱫᱽ ᱵᱷᱟᱭᱨᱳ ᱟᱨ ᱯᱷᱩᱞᱳ ᱡᱷᱟᱱᱳ ᱦᱚᱛᱮᱛᱮ ᱚᱱᱟ ᱡᱟᱭᱜᱟ ᱨᱮ ᱢᱤᱱᱟᱹᱧᱟ᱾ ᱟᱨ ᱚᱠᱟ ᱨᱮᱫᱚ ᱟᱵᱚᱣᱟᱜ ᱥᱟᱱᱛᱷᱟᱞ ᱦᱩᱞ ᱨᱮᱭᱟᱜ ᱯᱟᱹᱦᱤᱞ ᱩᱛᱟᱹᱨ ᱱᱟᱨᱟ ᱚᱠᱟᱨᱮ ᱦᱩᱞ ᱦᱩᱞ ᱠᱚ ᱦᱚᱦᱚ ᱞᱮᱫᱟ, ᱴᱷᱤᱠ ᱚᱱᱟ ᱡᱟᱭᱜᱟ ᱨᱮ ᱢᱤᱱᱟᱹᱧᱟ᱾ ᱢᱮᱛᱟᱜ ᱢᱮ ᱯᱟᱸᱪᱠᱟᱹᱴᱷᱤᱭᱟᱹ ᱨᱮᱭᱟᱜ ᱚᱱᱟ ᱵᱟᱲᱮ ᱫᱟᱨᱮ ᱚᱠᱟ ᱨᱮᱫᱚ ᱥᱤᱫᱚ ᱠᱚ ᱯᱟᱹᱥᱤ ᱞᱮᱫᱮᱭᱟ᱾ ᱟᱨ ᱱᱤᱛ ᱚᱸᱰᱮ ᱢᱤᱱᱟᱹᱧᱟ ᱚᱠᱟ ᱨᱮᱫᱚ ᱯᱟᱹᱦᱤᱞ ᱩᱛᱟᱹᱨ ᱥᱟᱱᱛᱷᱟᱞ ᱦᱩᱞ ᱨᱮᱭᱟᱜ ᱮᱛᱚᱦᱚᱵ ᱟᱨ ᱢᱟᱭᱟᱢ ᱟᱹᱛᱩ ᱞᱮᱱᱟ, ᱢᱮᱛᱟᱜ ᱢᱮ ᱢᱟᱦᱮᱥᱞᱟᱞ ᱫᱚᱨᱚᱜᱟ, ᱚᱠᱟ ᱨᱮᱫᱚ ᱠᱚ ᱢᱟᱜ ᱜᱚᱡ ᱞᱮᱫᱮᱭᱟ, ᱴᱷᱤᱠ ᱚᱱᱟ ᱡᱟᱭᱜᱟ ᱨᱮ ᱢᱤᱱᱟᱹᱧᱟ᱾ ᱟᱨ ᱛᱮᱦᱮᱧ ᱫᱚ ᱢᱤᱫᱴᱟᱝ ᱠᱷᱟᱥ ᱫᱤᱱ ᱠᱟᱱᱟ, 10 ᱮᱯᱨᱤᱞ᱾ ᱟᱨ 10 ᱮᱯᱨᱤᱞ ᱫᱚ ᱵᱚᱪᱷᱚᱨ ᱯᱤᱪᱷᱟᱹ ᱥᱤᱫᱚ ᱠᱟᱹᱱᱦᱩᱣᱟᱜ ᱪᱷᱟᱹᱴᱭᱟᱹᱨ ᱢᱟᱦᱟ ᱧᱩᱛᱩᱢ ᱛᱮᱵᱚᱱ ᱢᱟᱱᱟᱣ ᱮᱫᱟ᱾ ᱟᱨ ᱟᱭᱢᱟ ᱵᱚᱭᱦᱟ ᱠᱚ ᱚᱠᱚᱭ ᱫᱚ ᱡᱟᱦᱟᱸ ᱵᱟᱦᱨᱮ ᱨᱮ ᱢᱮᱱᱟᱜ ᱵᱚᱱᱟ, ᱮᱠᱮᱱ ᱥᱤᱫᱚ ᱠᱟᱹᱱᱦᱩᱣᱟᱜ ᱧᱩᱛᱩᱢ ᱢᱚᱛᱚᱡ ᱵᱚᱱ ᱟᱸᱡᱚᱢ ᱟᱠᱟᱫᱼᱟ᱾ ᱦᱮᱡ ᱠᱟᱛᱮ ᱯᱮ ᱧᱮᱞ ᱫᱟᱲᱮᱭᱟᱜᱼᱟ ᱱᱚᱰᱮ ᱥᱤᱫᱚ ᱠᱟᱹᱱᱦᱩ ᱧᱩᱛᱩᱢ ᱛᱮ ᱟᱨ ᱛᱤᱱᱟᱹᱜ ᱛᱤᱱᱟᱹᱜ ᱦᱚᱲ ᱮᱠᱮᱱ ᱡᱟᱸᱜᱟ ᱠᱚ ᱛᱟᱲᱟᱢ ᱟᱹᱜᱩᱭᱮᱫᱟ᱾ ᱟᱹᱰᱤ ᱥᱟᱺᱜᱤᱧ ᱥᱟᱺᱜᱤᱧ ᱠᱷᱚᱡ ᱠᱚ ᱦᱮᱡ ᱟᱠᱟᱱ ᱛᱟᱵᱚᱱᱟ ᱟᱨ ᱡᱷᱟᱹᱞ ᱡᱷᱟᱹᱞ ᱠᱷᱚᱡ ᱠᱚ ᱦᱮᱡ ᱟᱠᱟᱱᱟ᱾ ᱟᱨ ᱛᱮᱦᱮᱧ ᱱᱚᱰᱮ ᱟᱹᱰᱤ ᱵᱷᱚᱠᱛᱤ ᱥᱟᱞᱟᱜ, ᱟᱹᱰᱤ ᱱᱮᱦᱚᱨ ᱥᱟᱞᱟᱜ, ᱟᱹᱰᱤ ᱫᱩᱞᱟᱹᱲ ᱥᱟᱞᱟᱜ ᱠᱚ ᱥᱮᱴᱮᱨᱚᱜ ᱠᱟᱱᱟ ᱵᱚᱪᱷᱚᱨ ᱯᱤᱪᱷᱟᱹ 10 ᱮᱯᱨᱤᱞ ᱨᱮ᱾ ᱢᱮᱛᱟᱜ ᱢᱮ, ᱦᱤᱱᱫᱤ ᱛᱮᱵᱚᱱ ᱢᱮᱱ ᱠᱮ ᱠᱷᱟᱡ 10 ᱮᱯᱨᱤᱞ ᱫᱚ ᱥᱤᱫᱚ ᱠᱟᱹᱱᱦᱩᱣᱟᱜ ᱵᱚᱱ ᱢᱮᱛᱟ ᱫᱟᱲᱮᱭᱟᱜᱼᱟ ᱡᱚᱭᱚᱱᱛᱤ ᱠᱟᱱᱟ᱾ ᱟᱵᱚ ᱫᱚ ᱥᱟᱱᱛᱷᱟᱞᱤ ᱛᱮᱵᱚᱱ ᱢᱮᱛᱟᱜ ᱠᱟᱱᱟ ᱥᱤᱫᱚ ᱠᱟᱹᱱᱦᱩᱣᱟᱜ ᱪᱷᱟᱹᱴᱭᱟᱹᱨ ᱢᱟᱦᱟ᱾ ᱵᱷᱤᱛᱨᱤ ᱥᱮᱫ ᱵᱚᱱ ᱵᱚᱞᱚᱜᱼᱟ, ᱚᱱᱟ ᱞᱟᱦᱟᱨᱮ ᱢᱤᱫ ᱫᱚᱢ ᱵᱮᱲᱦᱟᱭ ᱛᱮᱭᱟᱜ ᱥᱤᱱ ᱤᱧ ᱧᱮᱞ ᱦᱚᱪᱚ ᱵᱚᱱᱟ, ᱚᱠᱟ ᱨᱮᱫᱚ ᱟᱨᱦᱚᱸ ᱟᱭᱢᱟ ᱟᱭᱢᱟ ᱟᱵᱚᱨᱮᱱ ᱵᱚᱭᱦᱟ ᱢᱤᱥᱨᱟ ᱠᱚᱠᱚ ᱫᱩᱲᱩᱵ ᱡᱤᱨᱟᱹᱣ ᱠᱟᱱᱟ᱾ ᱮᱠᱮᱱ ᱡᱷᱟᱲᱠᱷᱚᱸᱰ ᱵᱷᱤᱛᱨᱤ ᱠᱷᱚᱡ ᱫᱚ ᱵᱟᱝ, ᱵᱤᱦᱟᱨ ᱠᱷᱚᱡ, ᱵᱟᱝᱜᱟᱞ ᱠᱷᱚᱡ ᱟᱨ ᱟᱰᱮ ᱟᱰᱮ ᱯᱟᱥᱮ ᱨᱮ ᱛᱤᱱᱟᱹᱜ ᱨᱟᱡᱽ ᱠᱚ ᱢᱮᱱᱟᱜᱼᱟ, ᱡᱚᱛᱚ ᱨᱟᱡᱽ ᱠᱷᱚᱡ ᱟᱵᱚᱨᱮᱱ ᱦᱚᱲ ᱦᱚᱯᱚᱱ ᱵᱚᱭᱦᱟ ᱢᱤᱫ ᱡᱩᱢᱤᱫ ᱠᱟᱛᱮ ᱥᱤᱫᱚ ᱠᱟᱹᱱᱦᱩ ᱴᱷᱮᱱ ᱟᱨᱡᱤ, ᱱᱮᱦᱚᱨᱚᱜ ᱟᱨ ᱫᱟᱲᱮ ᱧᱟᱢ ᱞᱟᱹᱜᱤᱫ ᱠᱚ ᱦᱮᱡ ᱥᱮᱴᱮᱨ ᱟᱠᱟᱱᱟ᱾ ᱟᱨ ᱡᱩᱫᱤ ᱱᱚᱝᱠᱟ ᱜᱮ ᱦᱤᱡᱩᱜ ᱠᱟᱱ ᱫᱤᱱ ᱛᱟᱭᱚᱢ ᱫᱟᱨᱟᱢ ᱦᱚᱸ ᱟᱵᱚ ᱟᱹᱫᱤᱵᱟᱹᱥᱤ ᱵᱚᱭᱦᱟ ᱠᱚ ᱱᱚᱝᱠᱟ ᱡᱩᱢᱤᱫ ᱵᱚᱱ ᱛᱟᱦᱮᱱ ᱠᱷᱟᱡ, ᱚᱠᱚᱭᱟᱜ ᱦᱚᱸ ᱦᱩᱫᱤᱥ ᱵᱟᱝ ᱡᱟᱱᱟᱢᱚᱜᱼᱟ ᱟᱵᱚ ᱪᱮᱛᱟᱱ ᱨᱮ ᱱᱟᱦᱟᱪᱟᱨ ᱨᱮᱭᱟᱜ, ᱟᱵᱚ ᱪᱮᱛᱟᱱ ᱨᱮ ᱡᱟᱦᱟᱱᱟᱜ ᱵᱮᱣᱦᱟᱨ ᱨᱮᱭᱟᱜ᱾ ᱵᱚᱭᱦᱟ ᱠᱚ, ᱵᱷᱤᱛᱨᱤ ᱥᱮᱫ ᱵᱚᱱ ᱪᱟᱞᱟᱜᱼᱟ, ᱚᱱᱟ ᱢᱟᱲᱟᱝ ᱨᱮ ᱟᱯᱮ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱯᱩᱨᱟᱹ ᱯᱩᱨᱟᱹ ᱧᱮᱞ ᱢᱩᱪᱟᱹᱫ ᱯᱮ ᱟᱨ ᱪᱮᱫ ᱞᱮᱠᱟ ᱯᱮ ᱵᱩᱡᱷᱟᱹᱣᱟ ᱟᱯᱮᱭᱟᱜ ᱠᱚᱢᱮᱱᱴ ᱥᱮᱠᱥᱚᱱ ᱨᱮ ᱪᱟᱞᱟᱣ ᱠᱟᱛᱮ ᱡᱟᱹᱨᱩᱲ ᱠᱚᱢᱮᱱᱴ ᱠᱟᱛᱮ ᱯᱮ ᱞᱟᱹᱭᱟᱹᱧ ᱛᱟᱵᱚᱱᱟ᱾ ᱛᱚ ᱫᱮᱞᱟ, ᱛᱮᱦᱮᱧ ᱱᱤᱭᱟᱹ ᱠᱟᱛᱷᱟ ᱮᱦᱚᱵ ᱠᱟᱛᱮ ᱜᱮ ᱟᱨ ᱱᱤᱭᱟᱹ ᱟᱥ, ᱱᱤᱭᱟᱹ ᱵᱷᱚᱨᱥᱟ ᱟᱨ ᱱᱤᱭᱟᱹ ᱫᱟᱲᱮ ᱢᱟᱭᱟᱢ ᱥᱟᱞᱟᱜ ᱜᱮ ᱵᱷᱤᱛᱨᱤ ᱥᱮᱫ ᱪᱟᱞᱟᱜ ᱨᱮᱭᱟᱜ ᱵᱚᱱ ᱠᱩᱨᱩᱢᱩᱴᱩᱭᱟ᱾ ᱵᱚᱭᱦᱟ ᱠᱚ, ᱚᱠᱟ ᱫᱟᱨᱮ ᱯᱮ ᱧᱮᱞ ᱧᱟᱢᱮᱫ ᱛᱟᱵᱚᱱ, ᱱᱚᱣᱟ ᱫᱚ ᱚᱱᱟ ᱵᱟᱲᱮ ᱫᱟᱨᱮ ᱠᱟᱱ ᱜᱮᱭᱟ, ᱚᱠᱟ ᱨᱮᱫᱚ ᱟᱵᱚᱨᱮᱱ ᱵᱤᱨ ᱵᱟᱱᱴᱟ ᱥᱤᱫᱚ ᱟᱨ ᱠᱟᱹᱱᱦᱩ ᱨᱮ ᱥᱤᱫᱚ ᱠᱚ ᱯᱟᱹᱥᱤ ᱞᱮᱫᱮ᱾ ᱵᱚᱭᱦᱟ ᱠᱚ, ᱟᱹᱰᱤ ᱨᱟᱹᱥᱠᱟᱹ ᱨᱮᱭᱟᱜ ᱫᱤᱱ ᱠᱟᱱᱟ᱾ ᱛᱮᱦᱮᱧ ᱟᱵᱚ ᱱᱚᱣᱟ ᱡᱟᱭᱜᱟ ᱨᱮᱵᱚᱱ ᱦᱮᱡ ᱥᱮᱴᱮᱨ ᱠᱟᱱᱟ ᱟᱨ ᱪᱮᱫ ᱞᱮᱠᱟ ᱵᱚᱱ ᱧᱮᱞ ᱫᱟᱲᱮᱭᱟᱠᱚ ᱠᱟᱱᱟ, ᱪᱮᱫ ᱞᱮᱠᱟ ᱟᱭᱢᱟ ᱟᱭᱢᱟ ᱢᱟᱱᱣᱟ ᱠᱚ, ᱟᱭᱢᱟ ᱟᱭᱢᱟ ᱢᱟᱹᱱᱢᱤ ᱠᱚ ᱟᱵᱚ ᱥᱟᱱᱛᱟᱞ ᱦᱚᱯᱚᱱ ᱵᱤᱨ ᱵᱟᱱᱴᱟ ᱥᱤᱫᱚ ᱠᱟᱹᱱᱦᱩᱣᱟᱜ ᱰᱟᱦᱟᱨ ᱯᱟᱸᱡᱟᱭ ᱞᱟᱹᱜᱤᱫ ᱱᱤᱛ ᱦᱚᱸ ᱱᱚᱰᱮ ᱠᱚ ᱦᱮᱡ ᱥᱮᱴᱮᱨ ᱠᱟᱱᱟ᱾ ᱟᱨ ᱟᱹᱰᱤ ᱵᱷᱚᱠᱛᱤ ᱥᱟᱞᱟᱜ, ᱟᱹᱰᱤ ᱵᱷᱚᱠᱛᱤ ᱥᱟᱞᱟᱜ ᱥᱮ ᱟᱹᱰᱤ ᱡᱚᱢᱚᱠ ᱥᱟᱞᱟᱜ ᱦᱟᱹᱛᱭᱟᱹᱨ, ᱠᱟᱹᱯᱤ, ᱛᱟᱨᱣᱟᱲᱤ ᱟᱨ ᱟᱵᱚᱣᱟᱜ ᱥᱮᱫᱟᱭ ᱥᱟᱯᱟᱵ ᱟᱜ ᱥᱟᱨ ᱟᱱᱛᱮ ᱥᱤᱫᱚ ᱠᱟᱹᱱᱦᱩᱣᱟᱜ ᱰᱟᱦᱟᱨ ᱟᱞᱚᱵᱚᱱ ᱟᱫ ᱧᱩᱛᱩᱢ ᱛᱮ ᱱᱚᱰᱮ ᱠᱚ ᱦᱮᱡ ᱥᱮᱴᱮᱨ ᱠᱟᱱᱟ᱾ ᱵᱚᱪᱷᱚᱨ ᱯᱤᱪᱷᱟᱹ ᱵᱚᱭᱦᱟ ᱠᱚ ᱦᱩᱭᱩᱜ ᱠᱟᱱᱟ 10 ᱮᱯᱨᱤᱞ᱾ ᱱᱚᱰᱮ ᱫᱚ ᱱᱚᱝᱠᱟ ᱜᱮ ᱫᱤᱥᱚᱢ ᱢᱟᱱᱣᱟ ᱠᱚ ᱡᱟᱨᱣᱟᱜ ᱠᱟᱱ ᱛᱟᱵᱚᱱᱟ ᱟᱨ ᱟᱠᱚᱣᱟᱜ ᱠᱚᱭ ᱡᱚᱝᱟᱜ, ᱟᱠᱚᱣᱟᱜ ᱫᱟᱲᱮ ᱟᱨ ᱟᱠᱚᱣᱟᱜ ᱢᱮᱱ ᱡᱚᱝᱟᱜ ᱯᱩᱨᱟᱹᱣ ᱦᱚᱪᱚ ᱞᱟᱹᱜᱤᱫ ᱥᱤᱫᱚ ᱠᱟᱹᱱᱦᱩ ᱴᱷᱮᱱ ᱠᱚ ᱱᱮᱦᱚᱨᱚᱜ ᱠᱟᱱᱟ᱾ ᱟᱨ ᱩᱱᱠᱤᱱ ᱦᱚᱸ ᱱᱤᱛ ᱟᱵᱚ ᱛᱟᱞᱟᱨᱮ ᱢᱮᱱᱟᱜ ᱠᱤᱱ ᱞᱮᱠᱟ ᱟᱴᱠᱟᱨᱚᱜ ᱠᱟᱱᱟ᱾ ᱛᱤᱱᱨᱮ ᱱᱚᱰᱮ ᱵᱚᱱ ᱵᱚᱞᱚ